ᱡᱚᱦᱟᱨ᱾ ᱛᱮᱦᱮᱧᱟᱜ ᱱᱚᱣᱟ ᱚᱱᱞᱟᱭᱤᱱ ᱟᱠᱷᱲᱟ ᱨᱮ ᱥᱮᱴᱮᱨ ᱟᱠᱟᱱ ᱯᱮᱲᱟ ᱠᱚ, ᱥᱚᱦᱮᱫ ᱠᱚ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱫᱤᱞᱞᱤ ᱪᱟᱸᱜᱟ ᱯᱟᱦᱴᱟ ᱠᱷᱚᱱ ᱟᱨ ᱤᱧ ᱯᱟᱦᱴᱟ ᱠᱷᱚᱱ ᱦᱚᱸ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱛᱮᱦᱮᱧ ᱫᱚ ᱟᱵᱚ ᱱᱚᱰᱮ ᱵᱚᱱ ᱥᱮᱞᱮᱫ ᱟᱠᱟᱱᱟ ᱥᱮᱵᱚᱱ ᱥᱮᱴᱮᱨ ᱟᱠᱟᱱᱟ ᱡᱚᱛᱚ 107 ᱟᱱᱟᱜ ᱯᱟᱹᱨᱥᱤ ᱡᱤᱛᱠᱟᱹᱨ ᱢᱟᱦᱟ ᱢᱟᱱᱟᱣ ᱞᱟᱹᱜᱤᱫ ᱛᱮ᱾ ᱱᱚᱜᱼᱚᱭ ᱢᱤᱫ ᱥᱮᱨᱢᱟ ᱞᱮᱠᱟ ᱦᱩᱭ ᱜᱚᱫᱚᱜ ᱠᱟᱱᱟ, ᱱᱚᱜᱼᱚᱭ ᱟᱹᱰᱤ ᱵᱚᱛᱚᱨᱟᱱ ᱨᱳᱜᱽ ᱟᱡᱟᱨ ᱥᱮᱴᱮᱨ ᱟᱠᱟᱱᱟ, ᱠᱳᱵᱷᱤᱰ-19᱾ ᱱᱚᱣᱟ ᱠᱷᱟᱹᱛᱤᱨ ᱛᱮ ᱟᱵᱚ ᱟᱠᱷᱲᱟ ᱠᱚᱨᱮ ᱦᱚᱸ ᱨᱟᱹᱥᱠᱟᱹ ᱠᱚ ᱵᱟᱝᱵᱚᱱ ᱢᱟᱱᱟᱣ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱛᱮᱦᱮᱧᱟᱜ ᱱᱚᱣᱟ ᱚᱱᱞᱟᱭᱤᱱ ᱟᱠᱷᱲᱟ ᱛᱟᱞᱟ ᱛᱮᱜᱮ ᱟᱵᱚᱣᱟᱜ ᱢᱚᱱᱮ ᱡᱤᱣᱤ ᱨᱮᱱᱟᱜ ᱨᱟᱹᱥᱠᱟᱹ ᱵᱚᱱ ᱥᱚᱫᱚᱨᱟ᱾ ᱛᱚᱵᱮ ᱢᱤᱫ ᱵᱟᱨ ᱠᱟᱛᱷᱟ ᱱᱚᱰᱮ ᱞᱟᱹᱞᱟᱹᱭ ᱥᱟᱱᱟᱧ ᱠᱟᱱᱟ᱾ ᱯᱟᱹᱨᱥᱤ ᱢᱟ ᱟᱵᱚᱣᱟᱜ ᱡᱟᱱᱟᱢ ᱛᱟᱨᱟ ᱠᱷᱚᱱ ᱜᱮ ᱛᱟᱦᱮᱱ ᱠᱟᱱᱟ᱾ ᱛᱤᱥ ᱡᱩᱜᱽ ᱠᱷᱚᱱ ᱪᱚ ᱯᱟᱞᱮᱱ ᱢᱟᱱᱣᱟ ᱵᱚᱱ ᱡᱟᱱᱟᱢ ᱟᱠᱟᱱᱟ, ᱩᱱ ᱠᱷᱚᱱ ᱜᱮ ᱟᱯᱟᱱ ᱟᱹᱯᱤᱱ ᱡᱟᱹᱛᱤ ᱨᱮᱱᱟᱜ ᱯᱟᱹᱨᱥᱤ ᱫᱚ ᱛᱟᱵᱚᱱ ᱢᱮᱱᱟᱜ ᱟᱠᱟᱫ ᱜᱮᱭᱟ᱾ ᱟᱨ ᱚᱱᱟ ᱯᱟᱹᱨᱥᱤ ᱛᱟᱞᱟ ᱛᱮᱜᱮ ᱟᱵᱚ ᱫᱚ ᱟᱯᱟᱱ ᱟᱹᱯᱤᱱᱟᱜ ᱫᱩᱠ ᱵᱤᱯᱚᱫ, ᱨᱟᱹᱥᱠᱟᱹ ᱨᱚᱢᱚᱡᱽ ᱥᱟᱱᱟᱢᱟᱜ ᱵᱚᱱ ᱦᱟᱹᱴᱤᱧᱮᱜᱼᱟ᱾ ᱢᱮᱱᱠᱷᱟᱱ ᱛᱮᱦᱮᱧ ᱫᱚ ᱟᱵᱚ ᱪᱮᱫᱟᱜ ᱵᱚᱱ ᱢᱮᱱᱮᱜᱼᱟ 17 ᱟᱱᱟᱜ ᱯᱟᱹᱨᱥᱤ ᱡᱤᱛᱠᱟᱹᱨ ᱢᱟᱦᱟ ᱵᱚᱱ ᱢᱟᱱᱟᱣᱮᱜᱼᱟ? ᱱᱚᱣᱟ ᱫᱚ ᱢᱮᱱ ᱜᱟᱱᱚᱜᱼᱟ, ᱯᱟᱹᱨᱥᱤ ᱫᱚ ᱡᱚᱛᱚ ᱠᱚᱣᱟᱜ ᱡᱟᱱᱟᱢ ᱛᱟᱨᱟ ᱠᱷᱚᱱ ᱜᱮ ᱢᱮᱱᱟᱜᱼᱟ, ᱢᱮᱱᱠᱷᱟᱱ ᱫᱚ ᱵᱷᱟᱨᱚᱛ ᱨᱮᱱᱟᱜ ᱥᱚᱝᱵᱤᱫᱷᱟᱱ ᱨᱮ ᱟᱵᱚᱣᱟᱜ ᱯᱟᱹᱨᱥᱤ ᱫᱚ 22 ᱰᱤᱥᱮᱢᱵᱚᱨ 2003 ᱥᱟᱞ ᱨᱮ ᱥᱮᱞᱮᱫ ᱟᱠᱟᱱᱟ᱾ ᱟᱨ ᱱᱚᱣᱟ ᱡᱤᱛᱠᱟᱹᱨ ᱠᱟᱛᱷᱟ ᱫᱚ ᱱᱚᱣᱟ ᱠᱷᱟᱹᱛᱤᱨ ᱛᱮᱵᱚᱱ ᱢᱮᱱᱮᱜᱼᱟ, ᱪᱮᱫᱟᱜ ᱥᱮ ᱱᱚᱣᱟ ᱥᱚᱝᱵᱤᱫᱷᱟᱱ ᱨᱮ ᱟᱵᱚᱣᱟᱜ ᱯᱟᱹᱨᱥᱤ ᱫᱚ ᱟᱞᱜᱟ ᱛᱮᱫᱚ ᱵᱟᱝ ᱥᱮᱞᱮᱫ ᱟᱠᱟᱱᱟ᱾ ᱱᱚᱣᱟ ᱞᱟᱹᱜᱤᱫ ᱛᱮᱫᱚ ᱟᱵᱚ ᱵᱚᱱ ᱨᱮᱲᱦᱟ ᱟᱠᱟᱫᱼᱟ ᱵᱚᱱ, ᱠᱚᱭ ᱟᱠᱟᱫᱼᱟ ᱵᱚᱱ, ᱱᱚᱣᱟ ᱛᱮᱦᱚᱸ ᱵᱟᱝ ᱜᱟᱱ ᱟᱠᱟᱱ ᱠᱷᱟᱱ ᱟᱵᱚ ᱵᱚᱱ ᱞᱟᱹᱲᱦᱟᱹᱭ ᱟᱠᱟᱫᱼᱟ᱾ ᱢᱮᱱᱠᱷᱟᱱ ᱟᱜᱼᱥᱟᱨ ᱠᱟᱹᱯᱤᱭᱟᱹ ᱛᱮᱫᱚ ᱵᱟᱝᱟ, ᱟᱵᱚ ᱵᱚᱱ ᱞᱟᱹᱲᱦᱟᱹᱭ ᱟᱠᱟᱫᱼᱟ ᱠᱚᱞᱚᱢ ᱨᱮᱱᱟᱜ ᱫᱟᱲᱮᱛᱮ, ᱚᱞ ᱵᱤᱞ ᱛᱟᱞᱟᱛᱮ᱾ ᱟᱨ ᱟᱹᱰᱤ ᱫᱤᱱ ᱯᱚᱨ ᱮᱱᱟᱝ ᱟᱵᱚ ᱫᱚ ᱱᱚᱣᱟ ᱚᱫᱷᱤᱠᱟᱨ ᱵᱚᱱ ᱧᱟᱢ ᱠᱮᱜᱼᱟ, ᱥᱮ ᱟᱵᱚᱣᱟᱜ ᱯᱟᱹᱨᱥᱤ ᱥᱚᱝᱵᱤᱫᱷᱟᱱ ᱨᱮ ᱥᱮᱞᱮᱫ ᱮᱱᱟ᱾ ᱛᱮᱦᱮᱧᱟᱜ ᱢᱟᱦᱟ ᱨᱮ ᱚᱱᱟᱜᱮ ᱟᱵᱚ ᱛᱟᱞᱟᱨᱮ ᱢᱤᱫ ᱟᱹᱰᱤ ᱢᱟᱨᱟᱝ ᱡᱤᱛᱠᱟᱹᱨ ᱥᱮ ᱟᱵᱚ ᱛᱟᱞᱟᱨᱮ ᱟᱹᱰᱤ ᱢᱟᱨᱟᱝ ᱨᱟᱹᱥᱠᱟᱹ ᱠᱟᱱᱟ᱾ ᱟᱨ ᱚᱱᱟ ᱢᱟᱦᱟ ᱜᱮ ᱟᱵᱚ ᱫᱚ ᱩᱭᱦᱟᱹᱨ ᱫᱚᱦᱚᱭ ᱞᱟᱹᱜᱤᱫ ᱵᱚᱪᱷᱚᱨ ᱠᱮ ᱵᱚᱪᱷᱚᱨ ᱱᱚᱝᱠᱟ ᱨᱟᱹᱥᱠᱟᱹ ᱢᱟᱦᱟ ᱵᱚᱱ ᱢᱟᱱᱟᱣᱮᱫᱼᱟ, ᱯᱟᱹᱨᱥᱤ ᱡᱤᱛᱠᱟᱹᱨ ᱢᱟᱦᱟ ᱧᱩᱛᱩᱢ ᱛᱮ᱾ ᱚᱱᱟᱛᱮ ᱫᱮᱞᱟ ᱮᱱᱠᱷᱟᱱ ᱱᱚᱰᱮ ᱠᱚ ᱥᱮᱴᱮᱨ ᱟᱠᱟᱱ ᱟᱵᱚᱨᱤᱱ ᱥᱚᱦᱮᱫ ᱠᱚ, ᱯᱮᱲᱟ ᱠᱚ, ᱩᱱᱠᱩ ᱴᱷᱮᱱ ᱠᱷᱚᱱ ᱦᱚᱸᱵᱚᱱ ᱟᱸᱡᱚᱢ ᱞᱮᱜᱮ ᱱᱚᱣᱟ ᱯᱟᱹᱨᱥᱤ ᱡᱤᱛᱠᱟᱹᱨ ᱢᱟᱦᱟ ᱟᱯᱟᱱ ᱟᱹᱯᱤᱱᱟᱜ ᱩᱭᱦᱟᱹᱨ ᱛᱮ ᱪᱮᱫ ᱞᱮᱠᱟ ᱠᱚ ᱥᱚᱫᱚᱨᱮᱫ ᱛᱟᱵᱚᱱᱟ᱾ ᱢᱟ ᱮᱱᱠᱷᱟᱱ ᱱᱤᱛᱚᱜ ᱞᱟᱹᱜᱤᱫ ᱛᱮᱫᱚ ᱤᱧ ᱫᱚ ᱱᱚᱰᱮ ᱜᱤᱧ ᱢᱩᱪᱟᱹᱫᱮᱜᱼᱟ᱾ ᱫᱮᱞᱟ ᱵᱚᱱ ᱧᱮᱞ ᱥᱟᱸᱜᱮ ᱞᱮᱜᱮ ᱞᱟᱦᱟ ᱥᱮᱫᱟᱜ ᱟᱠᱷᱲᱟ ᱠᱚ᱾ ᱡᱚᱦᱟᱨ᱾ ᱡᱚᱦᱟᱨ᱾ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ ᱯᱟᱹᱨᱥᱤ ᱥᱮᱞᱮᱫ ᱮᱱ ᱵᱟᱠᱷᱨᱟ ᱢᱤᱫ ᱵᱟᱨ ᱠᱟᱛᱷᱟ ᱞᱟᱹᱭᱫᱟᱹᱧ ᱵᱷᱳᱞᱟᱱᱟᱛᱷ ᱢᱩᱨᱢᱩ᱾ ᱠᱟᱛᱷᱟ ᱨᱮ ᱢᱮᱱᱟᱜᱼᱟ, ᱡᱟᱱᱟᱢ ᱟᱭᱳᱭ ᱨᱮᱸᱜᱮᱡ ᱨᱮᱦᱚᱸ ᱩᱱᱩᱱᱤ ᱜᱮ ᱦᱟᱨᱟᱣᱟ, ᱡᱟᱱᱟᱢ ᱯᱟᱹᱨᱥᱤ ᱞᱤᱪᱟᱹᱲ ᱨᱮᱦᱚᱸ ᱚᱱ ᱚᱱᱟ ᱛᱮᱜᱮ ᱢᱟᱨᱟᱝᱟ᱾ ᱫᱤᱥᱚᱢ ᱨᱮᱱ ᱢᱟᱱᱚᱛᱟᱱ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱵᱚᱨᱮᱱ ᱯᱟᱹᱨᱥᱤ ᱟᱭᱳ, ᱟᱵᱚᱨᱮᱱ ᱥᱚᱱᱮᱨ ᱯᱟᱹᱨᱥᱤ ᱟᱭᱳ, ᱵᱷᱟᱨᱚᱛ ᱨᱮᱱ ᱡᱚᱛᱚ ᱢᱟᱨᱮ ᱯᱟᱹᱨᱥᱤ ᱟᱭᱳ ᱠᱷᱚᱱ ᱦᱚᱸ ᱢᱟᱨᱮ ᱯᱟᱹᱨᱥᱤ, ᱟᱵᱚᱨᱮᱱ ᱜᱚ ᱯᱟᱹᱨᱥᱤ, ᱚᱠᱚᱭ ᱡᱩᱜᱽ ᱡᱩᱜᱽ ᱠᱷᱚᱱ ᱦᱮᱢ ᱦᱟᱨᱟ ᱦᱚᱵᱚᱨ ᱦᱟᱨᱟ ᱟᱠᱟᱫ ᱵᱚᱱᱟ, ᱱᱚᱣᱟ ᱥᱟᱹᱜᱩᱱ ᱚᱠᱛᱚ ᱨᱮ ᱚᱛ ᱡᱟᱯᱟᱜ ᱥᱮᱨᱢᱟ ᱡᱟᱯᱟᱜ ᱩᱱᱤ ᱧᱩᱛᱩᱢ ᱛᱮ ᱥᱟᱭ ᱥᱟᱭ ᱡᱚᱦᱟᱨ, ᱡᱚᱦᱟᱨ, ᱡᱚᱦᱟᱨ᱾ ᱟᱵᱚᱣᱟᱜ ᱡᱟᱱᱟᱢ ᱯᱟᱹᱨᱥᱤ ᱟᱹᱰᱤ ᱥᱮᱫᱟᱭ ᱠᱷᱚᱱ ᱦᱚᱭ ᱵᱷᱟᱱᱴᱚ ᱥᱟᱦᱟᱣ ᱠᱟᱛᱮ ᱟᱡᱟᱜ ᱫᱟᱲᱮ ᱛᱮ ᱴᱤᱠᱟᱹᱣ ᱦᱮᱱᱟᱭᱟ᱾ ᱮᱴᱟᱜ ᱮᱴᱟᱜ ᱟᱭᱢᱟ ᱯᱟᱹᱨᱥᱤ ᱞᱮᱠᱟ ᱵᱟᱝ ᱢᱟᱞᱚᱴ ᱩᱛᱟᱹᱨ ᱪᱟᱵᱟ ᱟᱠᱟᱱ ᱛᱟᱵᱚᱱᱟ᱾ ᱟᱵᱚ ᱫᱤᱥᱚᱢ ᱤᱝᱨᱮᱡᱽ ᱠᱚᱴᱷᱮᱱ ᱠᱚ ᱥᱟᱹᱫᱷᱤᱱ ᱮᱱ ᱨᱮᱦᱚᱸ, ᱯᱟᱹᱨᱥᱤ ᱥᱮ ᱡᱟᱹᱛ ᱩᱰᱩᱨᱚᱢ ᱞᱟᱹᱲᱦᱟᱹᱭ ᱫᱚ ᱵᱟᱝ ᱪᱟᱵᱟ ᱞᱮᱱᱟ᱾ ᱢᱟᱱᱮ, ᱟᱵᱚᱣᱟᱜ ᱯᱟᱹᱨᱥᱤ ᱥᱚᱝᱵᱤᱫᱷᱟᱱ ᱨᱮ ᱚᱥᱴᱚᱢ ᱛᱚᱯᱚᱥᱤᱞ ᱨᱮ ᱵᱟᱝ ᱥᱮᱞᱮᱫ ᱞᱮᱱᱟ᱾ ᱚᱱᱟᱛᱮ ᱵᱟᱧᱪᱟᱣ ᱛᱟᱦᱮᱸ ᱨᱮᱱᱟᱜ ᱟᱸᱫᱳᱲ ᱞᱮᱛᱟᱲ ᱜᱮ ᱛᱟᱦᱮᱸᱭᱮᱱᱟ᱾ ᱱᱚᱣᱟ ᱯᱟᱹᱨᱥᱤ ᱚᱥᱴᱚᱢ ᱛᱚᱯᱚᱥᱤᱞ ᱨᱮ ᱥᱮᱞᱮᱫᱚᱜ ᱫᱚ ᱡᱟᱹᱨᱩᱲ ᱜᱮ ᱛᱟᱦᱮᱸ ᱞᱮᱱᱟ᱾ ᱡᱮᱞᱮᱠᱟ ᱢᱤᱫ ᱥᱮᱫ ᱡᱟᱹᱛᱟᱜ ᱚᱱᱩᱨᱩᱯ ᱫᱩᱱᱤᱭᱟᱹ ᱨᱮ ᱛᱟᱦᱮᱱᱟ, ᱚᱠᱟ ᱫᱚᱵᱚᱱ ᱢᱮᱛᱟᱜ ᱠᱟᱱᱟ ᱟᱭᱰᱮᱱᱴᱤᱴᱤ, ᱚᱱᱠᱟᱜᱮ ᱜᱤᱫᱽᱨᱟᱹ ᱠᱚᱣᱟᱜ ᱚᱞᱚᱜ ᱯᱟᱲᱦᱟᱣ, ᱚᱯᱷᱤᱥ ᱠᱟᱪᱷᱟᱨᱤ ᱨᱮ ᱟᱯᱱᱟᱨᱟᱜ ᱜᱚ ᱟᱲᱟᱝ ᱛᱮ ᱨᱚᱲ ᱨᱮᱱᱟᱜ ᱫᱟᱣ, ᱟᱨᱦᱚᱸ ᱮᱴᱟᱜ ᱮᱴᱟᱜ ᱥᱩᱵᱤᱫᱷᱟ ᱫᱟᱣ ᱦᱟᱢᱮᱴ ᱨᱮᱱᱟᱜ ᱫᱟᱣ ᱦᱚᱸ ᱧᱟᱢᱚᱜᱼᱟ᱾ ᱚᱱᱟᱛᱮ ᱟᱵᱚᱨᱮᱱ ᱯᱟᱹᱨᱥᱤ ᱫᱩᱞᱟᱹᱲᱤᱭᱟᱹ ᱟᱨ ᱫᱚᱨᱚᱫᱤᱭᱟᱹ ᱠᱚ ᱫᱤᱥᱚᱢ ᱥᱟᱹᱫᱷᱤᱱ ᱛᱟᱭᱚᱢ ᱠᱷᱚᱱ ᱜᱮ ᱢᱮᱱ ᱞᱮᱠᱷᱟᱱ ᱯᱟᱹᱨᱥᱤ ᱟᱸᱫᱳᱲ ᱨᱮᱱᱟᱜ ᱦᱟᱥᱟ ᱛᱮᱭᱟᱨ ᱨᱮᱱᱟᱜ ᱠᱟᱹᱢᱤ ᱨᱮᱠᱚ ᱫᱷᱩᱨᱟᱹᱣ ᱞᱮᱱᱟ᱾ ᱫᱤᱱ ᱫᱤᱱ ᱛᱮ ᱱᱚᱣᱟ ᱯᱟᱹᱨᱥᱤ ᱟᱸᱫᱳᱲ ᱡᱳᱨ ᱠᱷᱚᱱ ᱡᱳᱨᱫᱟᱨ ᱤᱫᱤ ᱞᱮᱱᱟ᱾ ᱱᱚᱣᱟ ᱟᱸᱫᱳᱲ ᱫᱚ ᱱᱚᱝᱠᱟ ᱫᱷᱟᱨᱟᱛᱮ ᱮᱛᱚᱦᱚᱵ ᱞᱮᱱᱟ᱾ ᱢᱤᱫ ᱥᱮᱫ ᱚᱱᱚᱞᱤᱭᱟᱹ ᱠᱚ ᱚᱞ ᱵᱮᱞ ᱛᱟᱞᱟᱛᱮ ᱪᱚᱨᱪᱟ ᱠᱟᱛᱮ ᱯᱟᱹᱨᱥᱤ ᱠᱚ ᱢᱚᱡᱽᱵᱩᱛ ᱤᱫᱤ ᱟᱠᱟᱫᱟ, ᱟᱨ ᱫᱚᱥᱟᱨ ᱥᱮᱫ ᱥᱚᱝᱵᱤᱫᱷᱟᱱ ᱨᱮ ᱥᱮᱞᱮᱫ ᱚᱪᱚᱭ ᱞᱟᱹᱜᱤᱫ ᱫᱟᱹᱵᱤᱫᱟᱨ ᱠᱚ ᱟᱸᱫᱳᱲ ᱨᱮᱠᱚ ᱥᱮᱞᱮᱫ ᱤᱫᱤ ᱞᱮᱫᱟ᱾ ᱫᱟᱹᱵᱤᱫᱟᱨ ᱠᱚ ᱢᱩᱫᱽᱨᱮ ᱥᱮᱞᱮᱫ ᱞᱮᱱᱟ ᱠᱚ ᱚᱱᱚᱞᱤᱭᱟᱹ, ᱥᱠᱩᱞ ᱠᱚᱞᱮᱡᱽ ᱨᱮᱱ ᱯᱟᱹᱴᱷᱩᱣᱟᱹ ᱠᱚ, ᱪᱮᱪᱮᱫ ᱠᱚ, ᱥᱟᱦᱤᱛᱛᱚ ᱯᱚᱛᱨᱤᱠᱟ, ᱪᱟᱹᱠᱨᱤ ᱡᱤᱵᱤ ᱠᱚ, ᱵᱩᱫᱽᱫᱷᱤᱡᱤᱵᱤ ᱠᱚ, ᱥᱟᱢᱟᱡᱤᱠ ᱥᱚᱝᱥᱛᱷᱟ, ᱨᱟᱡᱽᱱᱳᱭᱛᱤᱠ ᱱᱮᱛᱟ ᱠᱚ, ᱟᱨᱦᱚᱸ ᱯᱟᱹᱨᱥᱤ ᱫᱚᱨᱚᱫᱤᱭᱟᱹ ᱠᱚ᱾ ᱚᱠᱚᱭ ᱠᱚᱫᱚ ᱢᱤᱴᱤᱝ ᱢᱤᱪᱷᱤᱞ ᱮᱫᱟ ᱠᱚ, ᱚᱠᱚᱭ ᱠᱚᱫᱚ ᱢᱮᱢᱳᱨᱮᱱᱰᱟᱢ ᱠᱚ ᱵᱷᱮᱡᱟᱭᱮᱫᱟ, ᱟᱨᱦᱚᱸ ᱚᱠᱚᱭ ᱠᱚᱫᱚ ᱟᱭᱤᱱ ᱥᱚᱵᱷᱟ ᱨᱮ ᱫᱟᱹᱵᱤ ᱠᱚ ᱯᱮᱥ ᱞᱮᱫᱟ, ᱚᱠᱚᱭ ᱠᱚ ᱫᱷᱚᱨᱱᱟ ᱢᱤᱪᱷᱤᱞ ᱨᱮᱠᱚ ᱥᱮᱞᱮᱫ ᱞᱮᱱᱟ᱾ ᱱᱚᱣᱟ ᱠᱟᱹᱢᱤ ᱫᱚ ᱫᱤᱥᱚᱢ ᱨᱮᱱ ᱢᱚᱴᱟᱢᱩᱴᱤ ᱪᱷᱚᱭ ᱫᱚᱥᱚᱠ ᱠᱷᱚᱱ, ᱢᱟᱱᱮ 1960 ᱥᱟᱞ ᱠᱷᱚᱱ 2000 ᱥᱟᱞ ᱫᱷᱟᱹᱵᱤᱡ ᱪᱟᱞᱟᱣ ᱞᱮᱱᱟ᱾ ᱢᱩᱪᱟᱹᱫ ᱥᱮᱫ ᱫᱚ ᱟᱹᱰᱤ ᱡᱳᱨᱫᱟᱨ ᱟᱸᱫᱳᱲ ᱨᱩᱯ ᱛᱮ ᱛᱤᱸᱜᱩ ᱞᱮᱱᱟ᱾ ᱠᱟᱨᱚᱱ ᱢᱚᱱᱮ ᱦᱩᱭᱩᱜ ᱠᱟᱱ ᱛᱟᱦᱮᱸᱫ ᱥᱚᱨᱠᱟᱨ ᱟᱵᱚᱣᱟᱜ ᱫᱟᱹᱵᱤ ᱵᱟᱭ ᱵᱟᱛᱟᱣᱟ᱾ ᱮᱴᱟᱜ ᱮᱴᱟᱜ ᱡᱟᱹᱛ ᱠᱚᱢᱟ ᱫᱩᱱᱤᱭᱟᱹ ᱨᱮ ᱥᱚᱨᱠᱟᱨᱤ ᱥᱚᱢᱯᱚᱛᱛᱤ ᱟᱛᱟᱨ ᱡᱟᱞᱟᱣ ᱟᱠᱟᱫᱟ ᱠᱚ, ᱱᱚᱝᱠᱟᱱ ᱱᱚᱡᱤᱨ ᱦᱚᱸ ᱢᱮᱱᱟᱜᱼᱟ᱾ ᱢᱮᱱᱠᱷᱟᱱ ᱟᱵᱚ ᱫᱚ ᱟᱹᱰᱤ ᱥᱩᱢᱩᱨᱤ ᱡᱟᱹᱛ ᱠᱟᱱᱟ ᱵᱚᱱ᱾ ᱟᱵᱚ ᱫᱚ ᱚᱲᱟᱜ ᱫᱩᱣᱟᱹᱨ ᱟᱛᱟᱨ ᱪᱷᱤᱝ ᱪᱷᱟᱹᱛᱩᱨ ᱠᱟᱛᱮ ᱫᱚ ᱵᱟᱝ, ᱵᱚᱨᱪᱚᱝ ᱞᱚ ᱮᱵᱟᱭᱰᱤᱝ ᱥᱤᱴᱤᱡᱮᱱ ᱞᱮᱠᱟ ᱥᱟᱱᱛᱤ ᱛᱟᱞᱟᱛᱮ ᱟᱸᱫᱳᱲ ᱠᱟᱛᱮ ᱢᱟᱱᱱᱚᱛᱟ ᱵᱚᱱ ᱟᱹᱫᱟᱹᱭ ᱠᱟᱫᱟ᱾ ᱢᱟᱱᱱᱚᱛᱟ ᱮᱢᱚᱜ ᱢᱟᱲᱟᱝ ᱦᱳᱢ ᱢᱤᱱᱤᱥᱴᱟᱨ ᱦᱚᱸ ᱚᱱᱟ ᱠᱟᱛᱷᱟᱭ ᱥᱤᱠᱟᱹᱨ ᱞᱮᱫᱟ᱾ ᱥᱮᱥᱢᱮᱥ ᱵᱷᱟᱨᱚᱛ ᱥᱚᱨᱠᱟᱨ ᱟᱵᱚ ᱯᱟᱹᱨᱥᱤ ᱫᱚᱨᱚᱫᱤ ᱠᱚᱣᱟᱜ ᱫᱟᱹᱵᱤ ᱵᱟᱛᱟᱣ ᱠᱟᱛᱮ ᱥᱚᱝᱥᱚᱫ ᱨᱮ ᱵᱤᱞ ᱯᱮᱥ ᱟᱱ ᱛᱮᱜᱮ ᱦᱩᱭᱮᱱ ᱛᱟᱭᱟ᱾ ᱱᱚᱣᱟ ᱵᱤᱞ ᱜᱮ ᱛᱟᱦᱮᱸ ᱞᱮᱱᱟ 82 ᱛᱚᱢᱚ ᱥᱚᱝᱵᱤᱫᱷᱟᱱ ᱥᱚᱝᱥᱳᱫᱷᱚᱱᱤᱭᱚ ᱵᱤᱞ, ᱵᱷᱟᱥᱟ 2003᱾ ᱟᱨ ᱱᱚᱣᱟ ᱵᱤᱞ ᱫᱚ ᱛᱟᱦᱮᱸ ᱠᱟᱱᱟ ᱥᱚᱨᱠᱟᱨᱤ ᱵᱤᱞ᱾ ᱢᱟᱦᱟ ᱫᱚ ᱛᱟᱦᱮᱸ ᱞᱮᱱᱟ 2003 ᱨᱮᱱᱟᱜ 22 ᱰᱤᱥᱮᱢᱵᱚᱨ ᱦᱤᱞᱳᱜ ᱞᱳᱠᱥᱚᱵᱷᱟ ᱨᱮ ᱯᱟᱥ ᱞᱮᱱᱟ᱾ ᱚᱠᱛᱚ ᱫᱚ ᱢᱚᱴᱟᱢᱩᱴᱤ ᱥᱤᱸᱜᱟᱹᱲ 7:30 ᱠᱷᱚᱱ 8 ᱵᱟᱡᱟᱜ ᱡᱚᱠᱷᱚᱱ᱾ ᱥᱚᱝᱵᱤᱫᱷᱟᱱ ᱠᱟᱹᱢᱤ ᱨᱮᱱᱟᱜ ᱫᱚ ᱢᱟᱲᱟᱝ ᱠᱷᱚᱱ ᱠᱟᱹᱢᱤ ᱦᱚᱨᱟ ᱴᱷᱤᱠ ᱛᱟᱦᱮᱱᱟ᱾ ᱚᱱᱟ ᱱᱤᱭᱚᱢ ᱛᱮᱜᱮ ᱠᱟᱹᱢᱤ ᱠᱚ ᱪᱟᱞᱟᱜᱼᱟ᱾ ᱥᱚᱨᱠᱟᱨᱤ ᱵᱤᱞ ᱜᱮ ᱦᱩᱭᱩᱜ ᱟᱨ ᱵᱮᱥᱚᱨᱠᱟᱨᱤ ᱵᱤᱞ ᱜᱮ ᱦᱩᱭᱩᱜ, ᱯᱳᱭᱞᱳ ᱛᱮ ᱵᱤᱞ ᱵᱟᱱᱟᱨ ᱦᱟᱣᱩᱥ ᱨᱮᱜᱮ, ᱢᱟᱱᱮ ᱞᱳᱠᱥᱚᱵᱷᱟ ᱟᱨ ᱨᱟᱡᱽᱡᱚ ᱥᱚᱵᱷᱟ ᱨᱮ ᱫᱩᱭ ᱛᱨᱤᱛᱤᱭᱟᱝᱥᱚ ᱢᱮᱡᱚᱨᱤᱴᱤ ᱵᱷᱳᱴ ᱛᱮ ᱯᱟᱥ ᱦᱚᱪᱚᱭ ᱦᱩᱭᱩᱜᱼᱟ᱾ ᱚᱱᱟ ᱛᱟᱭᱚᱢ ᱚᱱᱟ ᱯᱟᱥ ᱮᱱ ᱵᱤᱞ ᱫᱚ ᱢᱟᱱᱚᱱᱤᱭᱚ ᱨᱟᱥᱴᱨᱚᱯᱚᱛᱤ ᱢᱚᱦᱟᱥᱚᱭ ᱴᱷᱮᱱ ᱵᱷᱮᱡᱟ ᱦᱩᱭᱩᱜᱼᱟ, ᱩᱱᱤᱭᱟᱜ ᱮᱥᱮᱱᱴ, ᱢᱟᱱᱮ ᱦᱮᱸ ᱥᱟᱭ ᱧᱟᱢ ᱞᱟᱹᱜᱤᱫ᱾ ᱚᱱᱟ ᱧᱟᱢ ᱞᱮᱱᱠᱷᱟᱱ ᱜᱮ ᱚᱱᱟ ᱵᱤᱞ ᱫᱚ ᱯᱩᱨᱟᱹᱯᱩᱨᱤ ᱵᱤᱞ ᱠᱷᱚᱱ ᱟᱹᱭᱤᱱ ᱛᱮ ᱵᱚᱫᱚᱞᱚᱜᱼᱟ᱾ ᱟᱨ ᱩᱱᱤᱭᱟᱜ ᱦᱮᱸ ᱥᱟᱭ ᱵᱟᱝ ᱧᱟᱢ ᱞᱮᱱᱠᱷᱟᱱ ᱵᱤᱞ ᱫᱚ ᱵᱤᱞ ᱜᱮ ᱛᱟᱦᱮᱸᱭᱮᱱᱟ, ᱮᱠᱴ ᱵᱟ ᱟᱹᱭᱤᱱ ᱫᱚ ᱵᱟᱝ ᱦᱩᱭ ᱞᱮᱱᱟ᱾ ᱢᱟᱱᱮ ᱴᱟᱢᱟᱠ ᱵᱚᱱ ᱴᱩᱠᱟᱹᱣ ᱨᱮᱦᱚᱸ ᱵᱟᱝ, ᱠᱚᱲᱟᱢ ᱵᱚᱱ ᱪᱮᱴᱟᱜ ᱨᱮᱦᱚᱸ ᱵᱟᱝ᱾ ᱱᱚᱣᱟ ᱥᱚᱨᱠᱟᱨᱤ ᱵᱤᱞ, ᱢᱟᱱᱮ 92 ᱠᱚᱱᱥᱴᱤᱴᱤᱭᱩᱥᱚᱱ ᱮᱢᱮᱱᱰᱢᱮᱱᱴ ᱵᱤᱞ ᱞᱮᱝᱜᱩᱭᱮᱡᱽ 2003 ᱫᱚ ᱢᱟᱱᱚᱱᱤᱭᱚ ᱨᱟᱥᱴᱨᱚᱯᱚᱛᱤ ᱢᱚᱦᱟᱥᱚᱭᱟᱜ ᱮᱥᱮᱱᱴ, ᱢᱟᱱᱮ ᱥᱚᱢᱢᱚᱛᱤ ᱥᱩᱪᱚᱠ ᱥᱳᱭ ᱞᱮᱫᱟᱭ 2004 ᱨᱮᱱᱟᱜ 7 ᱡᱟᱱᱩᱣᱟᱨᱤ᱾ ᱟᱫᱚ ᱱᱚᱣᱟ ᱵᱤᱞ ᱤᱱ ᱦᱤᱞᱳᱜ ᱜᱮ ᱵᱤᱞ ᱠᱷᱚᱱ ᱟᱭᱤᱱ ᱛᱮ ᱵᱚᱫᱚᱞ ᱮᱱᱟ᱾ ᱱᱚᱣᱟ ᱵᱤᱞ ᱨᱮ ᱛᱟᱦᱮᱸ ᱞᱮᱱᱟ ᱯᱩᱱᱭᱟ ᱯᱟᱹᱨᱥᱤ, ᱥᱟᱶᱛᱟᱞᱤ, ᱵᱳᱰᱳ, ᱰᱳᱜᱽᱨᱤ ᱟᱨ ᱢᱳᱭᱛᱷᱤᱞᱤ᱾ 2004 ᱨᱮᱱᱟᱜ 7 ᱡᱟᱱᱩᱣᱟᱨᱤ ᱜᱮ ᱢᱟᱱᱚᱱᱤᱭᱚ ᱨᱟᱥᱴᱨᱚᱯᱚᱛᱤ ᱢᱚᱦᱟᱥᱚᱭ ᱯᱨᱚᱢᱟᱞᱜᱮᱥᱚᱱ ᱡᱟᱹᱨᱤ ᱠᱟᱛᱮ, ᱢᱟᱱᱮ ᱟᱭᱤᱱ ᱧᱟᱢ ᱨᱮᱱᱟᱜ ᱜᱷᱳᱥᱚᱱᱟ ᱯᱚᱛᱨᱚ ᱫᱤᱥᱚᱢ ᱦᱚᱲ ᱠᱚᱭ ᱵᱟᱰᱟᱭ ᱦᱚᱪᱚ ᱠᱮᱫ ᱠᱚᱣᱟ᱾ ᱚᱥᱴᱚᱢ ᱛᱚᱯᱥᱤᱞ ᱥᱩᱪᱤ ᱨᱮ ᱟᱵᱚᱣᱟᱜ ᱯᱟᱹᱨᱥᱤ ᱥᱮᱞᱮᱫ ᱮᱱ ᱠᱷᱟᱹᱛᱤᱨ ᱟᱵᱚᱣᱟᱜ ᱨᱟᱹᱥᱠᱟᱹ ᱟᱨ ᱜᱚᱨᱚᱵᱽ ᱫᱚ ᱥᱟᱹᱨᱤ ᱠᱟᱱ ᱜᱮᱭᱟ᱾ ᱱᱚᱣᱟ ᱥᱟᱶᱛᱮ ᱩᱱᱠᱩ ᱦᱚᱸ ᱛᱮᱦᱮᱧ ᱫᱚᱵᱚᱱ ᱩᱭᱦᱟᱹᱨ ᱠᱚᱣᱟ, ᱚᱠᱚᱭ ᱟᱵᱚᱨᱮᱱ ᱥᱚᱢᱟᱡᱽ ᱨᱮᱱ ᱯᱟᱹᱨᱥᱤ ᱫᱩᱞᱟᱹᱲᱤᱭᱟᱹ ᱠᱚ, ᱫᱚᱨᱚᱫᱤᱭᱟᱹ ᱠᱚ ᱱᱤᱛᱚᱜ ᱟᱵᱚ ᱥᱟᱶ, ᱟᱵᱚ ᱛᱟᱞᱟᱨᱮ ᱵᱟᱹᱱᱩᱜ ᱠᱚ ᱨᱮᱦᱚᱸ, ᱫᱤᱥᱚᱢ ᱥᱟᱹᱫᱷᱤᱱ ᱛᱟᱭᱚᱢ ᱠᱷᱚᱱ ᱜᱮ ᱱᱚᱣᱟ ᱟᱸᱫᱳᱲ ᱨᱮᱠᱚ ᱥᱮᱞᱮᱫ ᱛᱟᱦᱮᱸ ᱞᱮᱱᱟ᱾ ᱡᱚᱦᱟᱨ᱾ ᱡᱚᱦᱟᱨ ᱜᱮ᱾ ᱡᱟᱱᱟᱢ ᱯᱟᱹᱨᱥᱤ᱾ ᱚᱣᱟ ᱚᱣᱟ ᱨᱟᱜ ᱨᱚᱫᱚᱱ, ᱴᱚᱞᱟ ᱜᱚᱴᱟ ᱪᱚᱦᱚᱲ, ᱵᱚᱦᱚᱜ ᱰᱚᱵᱚᱜ ᱢᱚᱪᱟ ᱪᱮᱨᱮᱡ, ᱪᱮᱪᱮᱫ ᱟᱭᱳᱭ ᱨᱚᱨᱚᱲ᱾ ᱢᱮᱱᱟᱜ ᱛᱟᱵᱚ ᱡᱟᱱᱟᱢ ᱟᱲᱟᱝ, ᱡᱟᱱᱟᱢ ᱛᱟᱨᱟ ᱠᱷᱚᱱ ᱡᱟᱱᱟᱢ ᱨᱚᱲ, ᱡᱟᱱᱟᱢ ᱟᱲᱟᱝ ᱛᱮ ᱨᱚᱲ ᱞᱟᱸᱫᱽ, ᱵᱩᱡᱷᱟᱹᱜ ᱠᱩᱥᱤ ᱟᱹᱰᱤ ᱫᱚᱲ᱾ ᱪᱮᱫᱚᱜ ᱞᱟᱜᱮ ᱡᱟᱱᱟᱢ ᱨᱚᱲ ᱫᱚ ᱪᱤᱱᱤ ᱞᱟᱹᱰᱩ ᱞᱮᱠᱟ ᱦᱮᱲᱮᱢ, ᱱᱚᱨᱚᱢ ᱜᱮᱭᱟ ᱛᱩᱱᱩᱢ ᱞᱮᱠᱷᱟᱱ ᱵᱤᱞᱤ ᱩᱞ ᱞᱮᱠᱟ ᱞᱮᱲᱮᱢ᱾ ᱡᱟᱱᱟᱢ ᱟᱲᱟᱝ ᱛᱮ ᱮᱯᱮᱢ ᱪᱟᱯᱟᱞ, ᱡᱟᱱᱟᱢ ᱟᱲᱟᱝ ᱯᱟᱹᱨᱥᱤ, ᱧᱟᱯᱟᱢ ᱨᱚᱯᱚᱲ ᱦᱚᱲ ᱠᱚ ᱛᱟᱞᱟᱨᱮ ᱡᱷᱟᱞᱠᱟᱣ ᱞᱮᱠᱟ ᱟᱹᱨᱥᱤ᱾ ᱡᱟᱱᱟᱢ ᱨᱚᱲ ᱛᱮ ᱮᱱᱮᱡ ᱥᱮᱨᱮᱧ ᱵᱩᱡᱷᱟᱹᱣ ᱟᱹᱰᱤ ᱜᱚᱨᱚᱵᱽ, ᱠᱤᱥᱟᱹᱬ ᱜᱮᱭᱟ ᱯᱟᱹᱨᱥᱤ ᱛᱟᱵᱚ ᱯᱮᱨᱮᱡ ᱥᱟᱨᱮᱲ ᱫᱷᱚᱱ ᱫᱚᱨᱚᱵᱽ᱾ ᱠᱤᱥᱟᱹᱬ ᱜᱮᱛᱮ ᱟᱵᱚᱣᱟᱜ ᱯᱟᱹᱨᱥᱤ ᱟᱯᱱᱟᱨ ᱠᱮᱫ ᱮ ᱵᱷᱟᱨᱚᱛ ᱥᱚᱨᱠᱟᱨ, ᱛᱟᱦᱮᱱ ᱟᱵᱚ ᱨᱟᱹᱥᱠᱟᱹ ᱨᱟᱹᱥᱠᱤ, ᱟᱵᱚᱣᱟᱜ ᱡᱩᱢᱤᱫ ᱛᱟᱦᱮᱱ ᱫᱚᱨᱠᱟᱨ᱾ ᱵᱟᱵᱚᱱ ᱞᱟᱡᱟᱜ ᱡᱟᱱᱟᱢ ᱨᱚᱲ, ᱫᱮᱵᱚᱱ ᱫᱩᱞᱟᱹᱲ ᱡᱚᱜᱟᱣ ᱡᱚᱛᱚᱱ, ᱡᱟᱱᱟᱢ ᱯᱟᱹᱨᱥᱤ ᱥᱮᱬᱟᱭ ᱨᱮᱫᱚ ᱵᱟᱝ ᱮᱢ ᱦᱩᱭᱟᱵᱚᱱ ᱜᱚᱱᱯᱚᱱ᱾ ᱡᱟᱱᱟᱢ ᱟᱭᱳᱭ ᱜᱩᱸᱜᱩᱫ ᱠᱟᱵᱚᱱ ᱵᱮᱠᱮᱨ ᱵᱮᱠᱮᱨ ᱠᱷᱚᱱᱟᱜ, ᱡᱟᱱᱟᱢ ᱯᱟᱹᱨᱥᱤ ᱜᱮ ᱥᱤᱠᱷᱟᱹᱣ ᱦᱟᱨᱟ, ᱩᱫᱩᱜ ᱟᱵᱚᱱᱟᱭ ᱟᱹᱠᱤᱞ ᱦᱚᱨ ᱫᱚ ᱱᱟᱦᱟᱜ᱾ ᱟᱭᱳ ᱟᱲᱟᱝ ᱨᱟᱲᱟᱝ ᱨᱟᱲᱟᱝ, ᱨᱚᱲᱟᱵᱚ ᱴᱟᱲᱟᱝ ᱴᱟᱲᱟᱝ, ᱟᱭᱳ ᱟᱲᱟᱝ ᱪᱮᱫ ᱵᱮᱜᱚᱨ ᱚᱦᱚᱵᱚ ᱫᱟᱲᱮᱭᱟᱜ ᱢᱟᱲᱟᱝ᱾ ᱠᱟᱹᱠᱤ ᱟᱭᱳ ᱫᱚ ᱵᱟᱭ ᱫᱩᱞᱟᱹᱲ ᱥᱚᱨᱮᱥ ᱡᱟᱱᱟᱢ ᱟᱭᱳ ᱞᱮᱠᱟ, ᱮᱴᱟᱜ ᱯᱟᱹᱨᱥᱤ ᱫᱚ ᱵᱟᱭ ᱫᱩᱞᱟᱹᱲ ᱟᱵᱚᱣᱟᱜ ᱡᱟᱱᱟᱢ ᱯᱟᱹᱨᱥᱤ ᱞᱮᱠᱟ᱾ ᱡᱚᱦᱟᱨ ᱜᱮ᱾ ᱯᱟᱹᱨᱥᱤ ᱡᱤᱛᱠᱟᱹᱨ ᱢᱟᱦᱟ ᱨᱮᱭᱟᱜ ᱚᱨᱥᱚᱝ᱾ ᱯᱟᱹᱨᱥᱤ ᱡᱤᱛᱠᱟᱹᱨ ᱢᱟᱦᱟ ᱨᱮᱭᱟᱜ ᱥᱟᱹᱜᱩᱱ ᱵᱮᱲᱟ ᱨᱮ ᱥᱟᱱᱟᱢ ᱠᱚ ᱡᱚᱦᱟᱨ᱾ ᱥᱟᱱᱟᱢ ᱜᱮᱵᱚᱱ ᱵᱟᱲᱟᱭᱟ, ᱛᱮᱦᱮᱧᱟᱜ ᱫᱤᱱ ᱨᱮ ᱥᱤᱧᱚᱛ ᱫᱤᱥᱚᱢ ᱨᱮᱭᱟᱜ ᱟᱹᱱ ᱟᱹᱨᱤ ᱨᱮᱭᱟᱜ ᱤᱨᱟᱹᱞ ᱫᱷᱟᱯ ᱨᱮ ᱥᱮᱞᱮᱫᱚᱜ ᱞᱟᱹᱜᱤᱫ ᱥᱟᱱᱛᱟᱲᱤ ᱯᱟᱹᱨᱥᱤ ᱫᱚ ᱞᱳᱠᱥᱚᱵᱷᱟ ᱨᱮ 22 ᱰᱤᱥᱮᱢᱵᱚᱨ 2003 ᱨᱮ ᱯᱟᱥ ᱞᱮᱱᱟ᱾ ᱱᱚᱣᱟ ᱫᱚ 23 ᱰᱤᱥᱮᱢᱵᱚᱨ 2003 ᱦᱤᱞᱳᱜ ᱨᱟᱡᱽᱡᱚ ᱥᱚᱵᱷᱟ ᱨᱮ ᱯᱟᱥ ᱞᱮᱱᱟ ᱟᱨ 7 ᱡᱟᱱᱩᱣᱟᱨᱤ 2004 ᱥᱮᱨᱢᱟ ᱨᱮ ᱢᱟᱨᱟᱝ ᱜᱚᱢᱠᱮ ᱢᱟᱹᱱ APJ Abdul ᱠᱟᱞᱟᱢ ᱮ ᱥᱟᱭᱤᱱ ᱞᱮᱫ ᱛᱮ ᱮᱠᱴ ᱞᱮᱠᱟᱛᱮ ᱴᱷᱟᱹᱣᱠᱟᱹᱭᱮᱱᱟ᱾ ᱤᱨᱟᱹᱞ ᱟᱱᱟᱜ ᱫᱷᱟᱯ ᱨᱮ ᱯᱟᱹᱨᱥᱤ ᱥᱮᱞᱮᱫ ᱮᱱ ᱨᱮᱭᱟᱜ ᱢᱟᱱᱮᱛ ᱫᱚ ᱱᱚᱣᱟ ᱠᱟᱱᱟ ᱡᱮ ᱛᱮᱦᱮᱧ ᱠᱷᱚᱱ ᱫᱚ ᱮᱴᱟᱜ ᱯᱟᱹᱨᱥᱤ ᱦᱟᱨᱟ ᱵᱩᱨᱩ ᱥᱟᱶᱛᱮ ᱥᱟᱱᱛᱟᱲᱤ ᱯᱟᱹᱨᱥᱤ ᱦᱟᱨᱟ ᱵᱩᱨᱩ ᱨᱮᱭᱟᱜ ᱟᱺᱜᱤᱵᱷᱟᱨ ᱫᱚ ᱛᱟᱞᱢᱟ ᱟᱨ ᱯᱚᱱᱚᱛ ᱥᱚᱨᱠᱟᱨᱟᱜ ᱜᱮ᱾ ᱢᱮᱱᱠᱷᱟᱱ ᱱᱚᱣᱟ ᱯᱟᱹᱨᱥᱤ ᱦᱟᱨᱟ ᱵᱩᱨᱩ ᱨᱮᱭᱟᱜ ᱟᱥᱚᱞ ᱟᱺᱜᱤᱵᱷᱟᱨ ᱫᱚ ᱠᱷᱟᱹᱞᱤ ᱥᱚᱨᱠᱟᱨᱟᱜ ᱠᱟᱹᱢᱤ ᱥᱩᱢᱩᱝ ᱫᱚ ᱵᱟᱝ ᱠᱟᱱᱟ᱾ ᱥᱚᱨᱠᱟᱨ ᱫᱚ ᱟᱡ ᱛᱮᱫᱚ ᱯᱟᱹᱨᱥᱤ ᱞᱟᱦᱟᱱᱛᱤ ᱞᱟᱹᱜᱤᱫ ᱵᱟᱭ ᱠᱟᱹᱢᱤᱭᱟ, ᱟᱵᱚ ᱜᱮ ᱱᱚᱣᱟ ᱞᱟᱦᱟᱱᱛᱤ ᱨᱮᱭᱟᱜ ᱟᱺᱜᱤᱵᱷᱟᱨ ᱫᱚ ᱜᱚᱜ ᱦᱩᱭ ᱟᱵᱚᱱᱟ᱾ ᱡᱤᱛᱠᱟᱹᱨ ᱨᱮᱭᱟᱜ ᱨᱟᱹᱥᱠᱟᱹ ᱫᱚ ᱟᱹᱰᱤ ᱜᱮ ᱱᱟᱯᱟᱭ ᱵᱩᱡᱷᱟᱹᱜᱼᱟ, ᱢᱮᱱᱠᱷᱟᱱ ᱡᱤᱛᱠᱟᱹᱨ ᱠᱟᱛᱮ ᱦᱚᱸ ᱚᱱᱟ ᱨᱮᱭᱟᱜ ᱡᱚ ᱵᱤᱞᱤ ᱡᱩᱫᱤ ᱵᱟᱵᱚᱱ ᱦᱟᱨᱟ ᱵᱩᱨᱩ ᱠᱮᱭᱟ ᱟᱨ ᱚᱱᱟ ᱨᱮᱭᱟᱜ ᱥᱤᱵᱤᱞ ᱥᱚᱲᱚᱢ ᱟᱵᱚᱨᱮᱱ ᱜᱤᱫᱽᱨᱟᱹ ᱠᱚ ᱵᱟᱠᱚ ᱪᱮᱯᱮᱡ ᱦᱟᱹᱴᱤᱧ ᱠᱮᱭᱟ, ᱮᱱᱠᱷᱟᱱ ᱚᱱᱟ ᱡᱤᱛᱠᱟᱹᱨ ᱫᱚ ᱢᱤᱪᱷᱟᱹ ᱜᱮᱭᱟ᱾ ᱧᱮᱞ ᱧᱮᱞᱛᱮ 17 ᱥᱮᱨᱢᱟ ᱯᱟᱨᱚᱢᱮᱱᱟ᱾ ᱯᱷᱮᱥᱵᱩᱠ, ᱦᱳᱣᱟᱴᱥᱮᱯ ᱨᱮᱦᱚᱸ ᱟᱭᱢᱟ ᱞᱮᱠᱟᱱ ᱯᱟᱹᱨᱥᱤ ᱠᱚ ᱥᱮᱞᱮᱫ ᱮᱱᱟ᱾ ᱮᱴᱟᱜ ᱯᱟᱹᱨᱥᱤ ᱫᱚ ᱞᱮᱜᱮᱡ ᱞᱮᱜᱮᱡ ᱦᱟᱨᱟ ᱵᱩᱨᱩᱭᱮᱱᱟ, ᱢᱮᱱᱠᱷᱟᱱ ᱱᱤᱛ ᱦᱚᱸ ᱥᱟᱱᱛᱟᱲᱤ ᱯᱟᱹᱨᱥᱤ ᱫᱚ ᱚᱱᱟ ᱦᱚᱠ ᱟᱨ ᱴᱷᱟᱶ ᱫᱚ ᱟᱹᱣᱨᱤ ᱧᱟᱢᱟᱭ᱾ ᱚᱱᱚᱞᱤᱭᱟᱹ ᱫᱚ ᱟᱹᱰᱤ ᱵᱚᱱ ᱥᱟᱸᱜᱮᱭᱮᱱᱟ, ᱢᱮᱱᱠᱷᱟᱱ ᱯᱟᱴᱷᱚᱠᱤᱭᱟᱹ ᱫᱚ ᱱᱤᱛ ᱦᱚᱸ ᱵᱟᱝ ᱵᱚᱱ ᱵᱮᱱᱟᱣ ᱫᱟᱲᱮᱭᱟᱠᱚᱣᱟ᱾ ᱯᱟᱴᱷᱚᱠᱤᱭᱟᱹ ᱠᱚ ᱵᱟᱝᱛᱮ ᱪᱟᱹᱠᱨᱤ ᱵᱟᱹᱠᱨᱤ ᱨᱮᱦᱚᱸ ᱟᱵᱚᱣᱟᱜ ᱯᱟᱹᱨᱥᱤ ᱛᱮ ᱦᱚᱠ ᱟᱹᱭᱫᱟᱹᱨ ᱵᱟᱵᱚᱱ ᱦᱟᱛᱟᱣ ᱫᱟᱲᱮᱭᱟᱜ ᱠᱟᱱᱛᱮ ᱟᱵᱚᱣᱟᱜ ᱡᱩᱲᱩ ᱦᱚᱸ ᱮᱴᱟᱜ ᱦᱚᱲ ᱠᱚ ᱦᱟᱛᱟᱣ ᱡᱚᱝ ᱠᱟᱱᱟ᱾ ᱯᱟᱹᱨᱥᱤ ᱞᱟᱹᱜᱤᱫ ᱦᱩᱞ ᱫᱚ ᱱᱤᱛ ᱦᱚᱸ ᱫᱟᱨᱟᱭ ᱠᱟᱱ ᱜᱮᱭᱟ᱾ ᱠᱷᱟᱹᱞᱤ ᱮᱱᱮᱡ ᱥᱮᱨᱮᱧ ᱛᱟᱞᱟ ᱛᱮᱫᱚ ᱵᱟᱝ, ᱯᱟᱹᱨᱥᱤ ᱨᱮᱭᱟᱜ ᱟᱥᱚᱞ ᱡᱚᱥ ᱧᱟᱢ ᱞᱟᱹᱜᱤᱫ ᱡᱚᱛᱚ ᱠᱚᱜᱮ ᱥᱟᱱᱛᱟᱲᱤ ᱯᱟᱹᱨᱥᱤ ᱛᱮ ᱥᱮᱪᱮᱫ ᱫᱚᱨᱠᱟᱨᱚᱜ ᱠᱟᱱᱟ᱾ ᱚᱱᱟᱛᱮ ᱛᱮᱦᱮᱧ ᱜᱮ ᱠᱤᱨᱭᱟᱹ ᱵᱚᱱ ᱦᱟᱛᱟᱣ ᱢᱟ, ᱯᱟᱹᱨᱥᱤ ᱦᱟᱨᱟ ᱵᱩᱨᱩ ᱞᱟᱹᱜᱤᱫ ᱟᱯᱟᱱ ᱟᱹᱯᱤᱱ ᱜᱚᱲᱚ ᱵᱚᱱ ᱮᱢᱚᱜ ᱢᱟ, ᱛᱚᱵᱮᱭᱮᱱᱟ ᱡᱤᱛᱠᱟᱹᱨ ᱨᱮᱭᱟᱜ ᱟᱥᱚᱞ ᱢᱟᱹᱱ ᱦᱚᱸᱵᱚᱱ ᱧᱟᱢᱟ᱾ ᱱᱤᱛ ᱦᱚᱸ ᱟᱯᱟᱱ ᱟᱹᱯᱤᱱ ᱡᱩᱲᱩ ᱧᱟᱢ ᱞᱟᱹᱜᱤᱫ ᱛᱮᱜᱮ ᱟᱵᱚ ᱫᱚᱵᱚᱱ ᱦᱤᱴᱟᱹᱝ ᱡᱟᱲᱟᱝ ᱟᱠᱟᱱᱟ᱾ ᱥᱩᱞᱩᱠ ᱥᱩᱛᱟᱹᱢ ᱛᱮ ᱛᱚᱯᱚᱞ ᱢᱤᱫ ᱠᱟᱛᱮ ᱥᱟᱶᱦᱮᱫ ᱦᱟᱨᱟ ᱵᱩᱨᱩ ᱨᱮ ᱡᱚᱛᱚ ᱵᱚᱱ ᱡᱩᱢᱤᱫᱚᱜ ᱢᱟ᱾ ᱚᱞ ᱯᱟᱲᱦᱟᱣ ᱜᱮᱭᱟᱱ ᱟᱨᱡᱟᱣ ᱠᱟᱛᱮ ᱦᱚᱸ ᱡᱟᱱᱟᱢ ᱟᱲᱟᱝ, ᱡᱟᱱᱟᱢ ᱨᱚᱲ ᱫᱚ ᱟᱞᱚᱵᱚᱱ ᱦᱤᱲᱤᱧ ᱢᱟ᱾ ᱟᱭᱳ ᱟᱲᱟᱝ ᱨᱮᱭᱟᱜ ᱥᱤᱵᱤᱞ ᱫᱚ ᱜᱤᱫᱽᱨᱟᱹ ᱠᱚᱦᱚᱸ ᱵᱚᱱ ᱪᱮᱯᱮᱡ ᱦᱟᱹᱴᱤᱧ ᱟᱠᱚ ᱢᱟ, ᱟᱨ ᱵᱟᱝᱠᱷᱟᱱ ᱡᱟᱱᱟᱢ ᱟᱲᱟᱝ ᱦᱚᱸ ᱱᱤᱢ ᱞᱮᱠᱟ ᱦᱮᱣᱮᱨ ᱜᱮᱠᱚ ᱵᱩᱡᱷᱟᱹᱣᱟ᱾ ᱱᱚᱝᱠᱟ ᱛᱮᱫᱚ ᱥᱟᱶᱦᱮᱫ ᱥᱟᱶᱛᱮ ᱟᱵᱚᱣᱟᱜ ᱯᱟᱹᱨᱥᱤ ᱦᱚᱸ ᱢᱟᱞᱚᱴ ᱫᱟᱲᱮᱭᱟᱜᱼᱟ᱾ ᱡᱟᱱᱟᱢ ᱨᱚᱲ ᱫᱩᱞᱟᱹᱲ ᱛᱚᱣᱟ ᱡᱟᱱᱟᱢ ᱡᱟᱹᱛᱤ ᱪᱟᱯᱟᱲ ᱨᱟᱠᱟᱵ ᱵᱟᱭ ᱡᱟᱹᱛᱤ ᱫᱷᱚᱨᱚᱢ ᱥᱩᱥᱟᱹᱨ ᱥᱮᱱᱚᱜᱼᱟ᱾ ᱡᱟᱱᱟᱢ ᱡᱟᱹᱛᱤ ᱪᱟᱯᱟᱲ ᱨᱟᱠᱟᱵ ᱵᱟᱭ ᱡᱟᱹᱛᱤ ᱫᱷᱚᱨᱚᱢ ᱥᱩᱥᱟᱹᱨ ᱥᱮᱱᱚᱜᱼᱟ᱾ ᱡᱟᱱᱟᱢ ᱨᱚᱲ ᱛᱟᱞᱟ ᱨᱚᱲ ᱫᱚ ᱥᱤᱵᱤᱞᱟ᱾ ᱥᱮᱨᱮᱧ ᱫᱩᱨᱟᱹᱝ ᱟᱹᱰᱤ ᱨᱟᱹᱥᱠᱟᱹ ᱵᱟᱭ ᱨᱮᱸᱜᱮᱡ ᱛᱮᱛᱟᱝ ᱫᱮᱭᱟ ᱜᱚᱫᱚᱜᱼᱟ᱾ ᱥᱮᱨᱮᱧ ᱫᱩᱨᱟᱹᱝ ᱟᱹᱰᱤ ᱨᱟᱹᱥᱠᱟᱹ ᱵᱟᱭ ᱨᱮᱸᱜᱮᱡ ᱛᱮᱛᱟᱝ ᱫᱮᱭᱟ ᱜᱚᱫᱚᱜᱼᱟ᱾ ᱡᱟᱱᱟᱢ ᱨᱚᱲ ᱫᱩᱞᱟᱹᱲ ᱱᱟᱞᱟ ᱢᱟᱹᱱᱢᱤ ᱵᱷᱤᱲᱟᱹ ᱴᱷᱟᱶ ᱫᱚ ᱧᱟᱢᱚᱜ ᱵᱟᱭ ᱫᱤᱥᱚᱢ ᱛᱟᱞᱟ ᱡᱟᱹᱨᱤ ᱛᱟᱦᱮᱱᱟ᱾ ᱢᱟᱹᱱᱢᱤ ᱵᱷᱤᱲᱟᱹ ᱴᱷᱟᱶ ᱫᱚ ᱧᱟᱢᱚᱜ ᱵᱟᱭ ᱫᱤᱥᱚᱢ ᱛᱟᱞᱟ ᱡᱟᱹᱨᱤ ᱛᱟᱦᱮᱱᱟ᱾ ᱛᱟᱭᱚᱢ ᱵᱟᱹᱜᱤ ᱥᱟᱶᱛᱟ ᱥᱮᱴᱮᱨ ᱠᱟᱛᱮ ᱜᱟᱶᱛᱟ ᱡᱟᱹᱛᱤ ᱨᱟᱠᱟᱵ ᱦᱚᱨᱮ ᱨᱮᱱᱟᱜ ᱵᱟᱭ ᱡᱟᱹᱛᱤ ᱡᱤᱣᱤ ᱡᱤᱣᱤ ᱛᱟᱦᱮᱱᱟ᱾ ᱡᱟᱹᱛᱤ ᱨᱟᱠᱟᱵ ᱦᱚᱨᱮ ᱵᱮᱱᱟᱣ ᱵᱟᱭ ᱡᱟᱹᱛᱤ ᱡᱤᱣᱤ ᱡᱤᱣᱤ ᱛᱟᱦᱮᱱᱟ᱾ ᱫᱤᱱ ᱫᱚ ᱦᱤᱡᱩᱜ, ᱫᱤᱱ ᱫᱚ ᱥᱮᱱᱚᱜ, ᱫᱤᱱ ᱫᱚ ᱱᱚᱝᱠᱟ ᱵᱟᱝᱜᱮ ᱛᱟᱦᱮᱱ ᱵᱟᱭ, ᱚᱠᱛᱚ ᱫᱚ ᱵᱟᱝᱜᱮ ᱛᱟᱺᱜᱤᱭᱟ᱾ ᱫᱤᱱ ᱫᱚ ᱱᱚᱝᱠᱟ ᱵᱟᱝᱜᱮ ᱛᱟᱦᱮᱱ ᱵᱟᱭ, ᱚᱠᱛᱚ ᱫᱚ ᱵᱟᱝᱜᱮ ᱛᱟᱺᱜᱤᱭᱟ᱾ ᱡᱟᱱᱟᱢ ᱯᱟᱹᱨᱥᱤ ᱦᱟᱨᱟ ᱫᱮᱞᱟ ᱱᱩᱥᱟᱹᱨᱟᱭᱟ᱾ ᱥᱟᱶᱛᱟ ᱫᱷᱚᱨᱚᱢ ᱢᱟᱨᱥᱟᱞ ᱤᱫᱤ᱾ ᱵᱟᱭ ᱢᱟᱨᱥᱟᱞ ᱧᱩᱛᱮᱫᱮᱭᱟ᱾ ᱥᱟᱶᱛᱟ ᱫᱷᱚᱨᱚᱢ ᱢᱟᱨᱥᱟᱞ ᱤᱫᱤ ᱵᱟᱭ ᱢᱟᱨᱥᱟᱞ ᱧᱩᱛᱮᱫᱮᱭᱟ᱾ ᱡᱚᱦᱟᱨ᱾ ᱡᱚᱦᱟᱨ ᱜᱮ᱾ ᱛᱮᱦᱮᱧ ᱱᱚᱣᱟ ᱚᱱᱞᱟᱭᱤᱱ ᱛᱟᱞᱟᱛᱮ ᱯᱟᱹᱨᱥᱤ ᱡᱤᱛᱠᱟᱹᱨ ᱢᱟᱦᱟ ᱨᱮ ᱥᱮᱞᱮᱫ ᱟᱠᱟᱱ ᱥᱟᱱᱟᱢ ᱦᱚᱲ ᱠᱚᱜᱮ ᱟᱹᱰᱤ ᱟᱹᱰᱤ ᱥᱟᱨᱦᱟᱣ᱾ ᱠᱳᱨᱳᱱᱟ ᱠᱳᱵᱷᱤᱰ-19 ᱟᱡᱟᱨ ᱫᱤᱥᱚᱢ ᱨᱮ ᱯᱟᱥᱱᱟᱣ ᱟᱠᱟᱱ ᱢᱟᱹᱫᱽ ᱨᱮᱦᱚᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱫᱤᱞᱞᱤ ᱪᱟᱸᱜᱟ ᱚᱱᱞᱟᱭᱤᱱ ᱛᱟᱞᱟᱛᱮ ᱡᱟᱦᱟᱸ ᱞᱮᱠᱟ ᱵᱟᱹᱭᱥᱟᱹᱠᱷ ᱠᱩᱱᱟᱹᱢᱤ, ᱦᱩᱞ ᱢᱟᱦᱟ, ᱢᱟᱹᱡᱷᱤ ᱨᱟᱢᱫᱟᱥ ᱴᱩᱰᱩ ᱨᱟᱹᱥᱤᱠᱟ ᱡᱟᱱᱟᱢ ᱢᱟᱦᱟ, ᱥᱟᱱᱟᱢᱟᱜ ᱠᱚᱜᱮ ᱛᱚᱸᱜᱮ ᱫᱚᱦᱚ ᱤᱫᱤ ᱟᱠᱟᱫᱼᱟᱭ᱾ ᱚᱱᱟ ᱯᱨᱳᱜᱨᱟᱢ ᱠᱚ ᱥᱟᱱᱟᱢ ᱠᱚᱜᱮ ᱯᱮ ᱧᱮᱞ ᱥᱟᱸᱜᱮ ᱟᱠᱟᱫᱼᱟ ᱟᱨ ᱯᱮ ᱥᱟᱨᱦᱟᱣ ᱟᱠᱟᱫ ᱞᱮᱭᱟ᱾ ᱱᱚᱝᱠᱟ ᱜᱮ ᱥᱟᱨᱦᱟᱣ ᱥᱟᱶᱛᱮ ᱫᱩᱞᱟᱹᱲ ᱯᱮ ᱮᱢᱟ ᱞᱮᱭᱟ ᱢᱮᱱᱛᱮ ᱟᱸᱥ ᱞᱮ ᱫᱚᱦᱚᱭᱮᱫᱼᱟ᱾ ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱᱤ ᱜᱮ ᱦᱟᱨᱟᱦᱟ, ᱡᱟᱱᱟᱢ ᱯᱟᱹᱨᱥᱤ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱡᱚᱦᱟᱨ ᱜᱮ᱾